ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱦᱟᱸᱜ ᱪᱮᱫ ᱵᱷᱤᱰᱤᱭᱳ ᱠᱟᱱᱟ ᱯᱮ ᱴᱷᱤᱠᱟᱹ ᱫᱟᱲᱮᱭᱟᱜ ᱠᱟᱱ ᱛᱟᱵᱚᱱᱟ, ᱪᱮᱫᱟᱜ ᱥᱮ ᱡᱷᱚᱛᱚ ᱦᱚᱲ ᱞᱮ ᱥᱮᱴᱮᱨ ᱟᱠᱟᱱᱟ᱾ ᱵᱟᱹᱵᱩ ᱟᱨ ᱵᱤᱴᱤ ᱥᱟᱞᱟᱜ ᱛᱮ᱾ ᱦᱳᱭ, ᱢᱮᱱᱫᱚ ᱥᱚᱱᱰᱮ ᱛᱮᱞᱟ ᱵᱷᱤᱰᱤᱭᱳ ᱠᱟᱱᱟ᱾ ᱦᱳᱭ᱾ ᱛᱚ ᱚᱠᱛᱚ ᱵᱟᱝ ᱵᱤᱞᱚᱢ ᱠᱟᱛᱮ ᱱᱚᱣᱟ ᱨᱮᱱᱟᱜ ᱛᱮᱞᱟ ᱵᱚᱱ ᱮᱢᱟ, ᱪᱮᱫ ᱠᱚ ᱠᱚᱢᱮᱱᱴ ᱥᱮᱴᱮᱨ ᱟᱠᱟᱱᱟ᱾ ᱛᱚ ᱫᱮᱞᱟ ᱛᱚᱵᱮ ᱵᱚᱱ ᱮᱛᱚᱦᱚᱵ ᱞᱮᱜᱮ, ᱨᱚᱜᱷᱩᱱᱟᱛᱷ ᱴᱩᱰᱩ ᱴᱷᱮᱱ ᱠᱷᱚᱱ ᱵᱚᱱ ᱮᱛᱚᱦᱚᱵᱟ᱾ ᱜᱩᱰ ᱢᱚᱨᱱᱤᱝ ᱵᱤᱮᱥ ᱫᱟᱫᱟ ᱟᱨ ᱦᱤᱞᱤ, ᱱᱚᱝᱠᱟ ᱠᱤᱱ ᱞᱟᱹᱭ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱟᱥᱠᱮ ᱥᱩᱜᱤ ᱵᱟᱦᱟᱫᱩᱨ ᱵᱟᱹᱵᱩ, ᱦᱟᱱᱮ ᱢᱮᱱᱮᱫ ᱫᱚ ᱡᱷᱟᱲᱠᱷᱚᱸᱰ ᱢᱮᱱᱟᱜ ᱰᱟᱝᱨᱤ ᱡᱤᱞ ᱫᱚ ᱵᱤᱱ ᱡᱚᱢᱟ ᱪᱮ ᱵᱟᱝ ᱜᱮ? ᱰᱟᱝᱨᱤ ᱡᱤᱞ ᱫᱚᱵᱤᱱ ᱡᱚᱢᱟ ᱪᱮ ᱵᱟᱝ ᱜᱮ? ᱱᱤᱦᱟᱹᱛ ᱡᱤᱞ ᱢᱟ ᱡᱤᱞ ᱠᱟᱱᱟ, ᱟᱫᱚ ᱡᱚᱢ ᱱᱤᱦᱟᱹᱛ ᱞᱤᱧ ᱡᱚᱢᱟ, ᱵᱟᱪᱷᱟᱣ ᱫᱚ ᱵᱟᱹᱱᱩᱜ ᱠᱟᱜᱼᱟ᱾ ᱵᱷᱟᱫᱚ ᱢᱟᱨᱰᱤ ᱫᱟᱫᱟ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱤᱛᱨᱟᱹᱭ ᱢᱟᱨᱰᱤ, ᱜᱩᱰ ᱤᱵᱷᱤᱱᱤᱝ ᱵᱤᱮᱥ ᱫᱟ, ᱵᱷᱮᱨᱤ ᱱᱟᱭᱤᱥ ᱵᱟᱹᱵᱩ ᱟᱨ ᱵᱤᱴᱤ, ᱟᱹᱰᱤ ᱪᱚᱨᱚᱠ ᱥᱚᱱᱰᱮ ᱛᱮᱞᱟ ᱵᱷᱤᱰᱤᱭᱳ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱳᱭ, ᱨᱟᱢᱪᱚᱸᱫᱽᱨᱚ ᱢᱟᱨᱰᱤ, ᱱᱟᱭᱤᱥ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱟᱲᱟ ᱡᱷᱟᱲᱠᱷᱚᱸᱰ ᱟᱹᱛᱩ ᱵᱚᱨᱥᱟ ᱠᱩᱸᱰᱮ ᱠᱷᱚᱱ, ᱵᱟᱦᱟᱫᱩᱨ ᱫᱟᱫᱟ ᱵᱟᱹᱵᱩᱣᱟᱜ ᱧᱩᱛᱩᱢ ᱫᱚ ᱪᱮᱫ? ᱵᱟᱹᱵᱩᱣᱟᱜ ᱧᱩᱛᱩᱢ ᱫᱚ ᱪᱮᱫ? ᱵᱟᱹᱵᱩᱣᱟᱜ ᱧᱩᱛᱩᱢ᱾ ᱵᱟᱹᱵᱩᱣᱟᱜ ᱧᱩᱛᱩᱢ ᱫᱚ, ᱵᱟᱹᱵᱩᱣᱟᱜ ᱧᱩᱛᱩᱢ ᱵᱟᱹᱠᱤᱱ ᱵᱟᱲᱟᱭ᱾ ᱮ ᱵᱟᱝ, ᱢᱟᱢᱟ ᱞᱟᱹᱭ ᱢᱮᱥᱮ, ᱵᱟᱹᱵᱩᱣᱟᱜ ᱧᱩᱛᱩᱢ ᱪᱮᱫ? ᱵᱟᱹᱵᱩᱣᱟᱜ ᱧᱩᱛᱩᱢ ᱪᱮᱫ? ᱪᱮᱫ? ᱨᱟᱡᱽᱵᱤᱨ ᱥᱚᱨᱮᱱ᱾ ᱟᱹᱰᱤ ᱟᱹᱰᱤ ᱥᱟᱨᱦᱟᱣ᱾ ᱵᱟᱦᱟᱨᱟᱱᱤ ᱥᱚᱨᱮᱱ ᱱᱩᱭᱟᱜ ᱫᱚ, ᱦᱟᱹᱱᱤ ᱫᱚ ᱨᱟᱡᱽᱵᱤᱨ ᱥᱚᱨᱮᱱ᱾ ᱵᱟᱦᱟᱨᱟᱱᱤ ᱥᱚᱨᱮᱱ, ᱵᱤ ᱤᱧᱟᱹᱜ ᱴᱷᱮᱡ ᱠᱷᱚᱡ ᱧᱩᱛᱩᱢ ᱮᱛᱚᱦᱚᱵ ᱟᱠᱟᱱᱟ᱾ ᱵᱟᱦᱟᱨᱟᱱᱤ᱾ ᱵᱟᱦᱟ ᱯᱞᱟᱥ ᱨᱟᱱᱚ, ᱢᱟᱱᱮ ᱨᱟᱱᱤ᱾ ᱚᱱᱟ ᱠᱷᱟᱹᱛᱤᱨ ᱵᱟᱦᱟᱨᱟᱱᱤ᱾ ᱟᱨ ᱨᱟᱡᱽᱵᱤᱨ ᱫᱚ ᱦᱟᱸᱜ ᱨᱟᱱᱚ ᱯᱟᱥᱴᱟ ᱠᱷᱚᱡ, ᱦᱟᱱᱛᱮ ᱠᱷᱚᱡ ᱮᱛᱚᱦᱚᱵ ᱮᱱᱟ᱾ ᱨᱟᱡᱽ, ᱨᱟᱱᱚ ᱠᱷᱚᱡ ᱟᱨ ᱮ, ᱛᱟᱯᱚᱨᱮ ᱦᱩᱭᱩᱜ ᱠᱟᱱᱟ, ᱱᱚᱛᱮ ᱫᱚ ᱦᱩᱭᱱᱟ ᱵᱤᱨ ᱵᱟᱦᱟᱫᱩᱨ᱾ ᱵᱤᱨ ᱵᱟᱦᱟᱫᱩᱨ ᱨᱮᱱᱟᱜ ᱞᱟᱥᱴ ᱵᱤ ᱟᱨ ᱟᱨ ᱞᱟᱜᱟᱣᱮᱱᱟ᱾ ᱚᱱᱠᱟᱛᱮ ᱦᱟᱸᱜ ᱨᱟᱡᱽᱵᱤᱨ᱾ ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱚᱣᱟ ᱨᱮᱫᱚ ᱱᱤᱱᱟᱹᱜ ᱜᱮ ᱛᱟᱦᱮᱸ ᱠᱟᱱᱟ᱾ ᱟᱨ ᱢᱤᱫᱴᱟᱝ ᱵᱷᱤᱰᱤᱭᱳ ᱵᱚᱱ ᱥᱟᱵ ᱞᱮᱜᱮ᱾ ᱱᱚᱰᱮ ᱢᱤᱫᱴᱟᱝ ᱵᱷᱤᱰᱤᱭᱳ, ᱟᱹᱛᱩ ᱵᱟᱹᱦᱩ ᱠᱩᱲᱤ ᱠᱟᱛᱷᱟ᱾ ᱦᱮᱸ, ᱱᱚᱣᱟ ᱪᱮᱛᱟᱱ ᱨᱮ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱵᱚᱱ ᱧᱮᱞ ᱧᱚᱜ ᱞᱮᱜᱮ᱾ ᱦᱳᱭ᱾ ᱞᱚᱠᱠᱷᱤ ᱦᱟᱸᱥᱫᱟ, ᱥᱟᱹᱨᱤᱜᱮ ᱨᱟᱱᱚ ᱢᱟᱹᱭ ᱡᱟᱦᱟᱸ ᱢᱮᱱ ᱠᱮᱜᱼᱟ, ᱚᱱᱟ ᱜᱮ ᱦᱩᱭᱩᱜ ᱠᱟᱱᱟ᱾ ᱪᱮᱫ ᱮᱢ ᱢᱮᱱ ᱠᱮᱫ ᱛᱮ? ᱦᱮᱸ ᱪᱚ᱾ ᱦᱮᱸ? ᱦᱮᱸ ᱪᱚ, ᱪᱮᱫ? ᱥᱟᱹᱨᱤᱜᱮ ᱨᱟᱱᱚ ᱢᱟᱹᱭ ᱡᱟᱦᱟᱸ ᱢᱮᱱ, ᱚᱱᱟ ᱪᱩᱞᱦᱟᱹᱢ ᱛᱟᱯᱟᱜᱮᱫ ᱛᱟᱦᱮᱸᱫ ᱫᱚ, ᱛᱟᱯᱚᱨᱮ ᱩᱞ ᱛᱤᱭᱳᱜ ᱵᱚᱱ ᱪᱟᱞᱟᱣ ᱞᱮᱱᱟ᱾ ᱩᱞ ᱛᱤᱭᱳᱜ ᱵᱚ ᱪᱟᱞᱟᱣ ᱞᱮᱱᱟ ᱱᱚᱣᱟ ᱨᱮᱜᱮ᱾ ᱱᱚᱣᱟ ᱨᱮᱜᱮ ᱥᱮ ᱪᱩᱞᱦᱟᱹᱢ ᱛᱟᱯᱟᱜᱮᱫ ᱛᱟᱦᱮᱸᱫ, ᱤᱧᱤᱧ ᱦᱤᱡᱩᱜ ᱛᱤᱧ ᱦᱚᱦᱚ ᱤᱫᱤ ᱢᱮ᱾ ᱦᱳᱭ ᱯᱟᱪᱷᱮ᱾ ᱦᱳᱭ, ᱦᱳᱭ᱾ ᱪᱮᱫ ᱛᱟᱨᱮᱢ ᱞᱟᱹᱭ ᱞᱮᱜᱼᱟ ᱡᱮᱦᱩ? ᱥᱤᱵ ᱥᱚᱝᱠᱚᱨ ᱦᱮᱢᱵᱨᱚᱢ, ᱟᱹᱰᱤ ᱱᱟᱯᱟᱭ ᱦᱩᱭ ᱟᱠᱟᱱᱟ, ᱟᱹᱰᱤ ᱟᱹᱰᱤ ᱥᱟᱨᱦᱟᱣ, ᱡᱚᱦᱟᱨ᱾ ᱡᱚᱦᱟᱨ ᱛᱩᱞᱚᱥᱤ ᱜᱮ᱾ ᱴᱩᱰᱩ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱡᱤᱛᱨᱟᱹᱭ ᱢᱟᱨᱰᱤ, ᱜᱩᱰ ᱱᱟᱭᱤᱴ ᱵᱮᱥ ᱫᱟ ᱟᱨ ᱨᱟᱱᱚ ᱦᱤᱞᱤ, ᱵᱷᱮᱨᱤ ᱱᱟᱭᱤᱥ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱞᱮ ᱡᱚᱛᱚ ᱦᱚᱲ ᱯᱟᱦᱴᱟ ᱠᱷᱚᱱ ᱜᱮ ᱥᱟᱨᱦᱟᱣ᱾ SDC, ᱦᱮᱸ, ᱪᱩᱞᱦᱟᱹ ᱢᱟ ᱟᱹᱰᱤ ᱱᱟᱯᱟᱭ ᱧᱮᱞᱚᱜ ᱠᱟᱱ ᱫᱚ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱪᱚᱨᱚᱱ ᱦᱮᱢᱵᱨᱚᱢ, ᱥᱳᱱᱩ ᱥᱟᱞᱜᱮ, ᱟᱹᱰᱤ ᱟᱹᱰᱤ ᱥᱟᱨᱦᱟᱣ᱾ ᱯᱟᱱᱟᱢᱚᱬᱤ ᱦᱟᱸᱥᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱟᱸᱥᱫᱟ ᱥᱚᱨᱮᱱ, ᱰᱤ ᱢᱟᱨᱟᱱᱰᱤ, ᱟᱹᱰᱤ ᱟᱹᱰᱤ ᱥᱟᱨᱦᱟᱣ᱾ ᱵᱟᱝᱞᱟ ᱛᱮ ᱟᱹᱰᱤ ᱡᱷᱟᱹᱞ ᱠᱚ ᱱᱚᱰᱮ ᱦᱟᱸᱜ ᱠᱚ ᱠᱚᱢᱮᱱᱴ ᱠᱟᱜᱼᱟ, ᱵᱟᱵᱚᱱ ᱯᱟᱲᱦᱟᱣ ᱫᱟᱲᱮᱭᱟᱜ ᱠᱟᱱᱟ, ᱤᱠᱟᱹ ᱞᱮ ᱠᱷᱚᱡᱚᱜᱼᱟ᱾ আমাকে ক্ষমা করে দাও। ক্ষমা করে দাও। ᱵᱟᱥᱠᱮ ᱥᱩᱜᱤ ᱵᱟᱦᱟᱫᱩᱨ ᱵᱟᱹᱵᱩ, ᱱᱤᱭᱟᱹ ᱫᱷᱟᱣ ᱫᱚ ᱡᱮᱠᱟᱛ ᱛᱟᱹᱵᱤᱱ ᱟᱹᱰᱤ ᱱᱟᱯᱟᱭ ᱜᱮ ᱧᱮᱞᱚᱜ ᱠᱟᱱᱟ, ᱡᱟᱹᱠᱤᱴ ᱛᱟᱹᱵᱤᱱ᱾ ᱡᱟᱹᱠᱤᱴ, ᱦᱮᱸ᱾ ᱡᱟᱹᱠᱤᱴ ᱛᱟᱹᱵᱤᱱ ᱟᱹᱰᱤ ᱱᱟᱯᱟᱭ ᱜᱮ᱾ ᱟᱫᱚ ᱱᱟᱣᱟ ᱡᱟᱹᱠᱤᱴ ᱠᱟᱱ ᱫᱚ᱾ ᱦᱮᱸ, ᱦᱮᱸ᱾ ᱱᱟᱣᱟ ᱡᱟᱹᱠᱤᱴ ᱠᱷᱟᱹᱛᱤᱨ ᱱᱟᱣᱟ ᱡᱟᱹᱠᱤᱴ ᱠᱷᱟᱹᱛᱤᱨ ᱱᱟᱣᱟ ᱜᱮ ᱱᱟᱯᱟᱭ ᱜᱮ ᱧᱮᱞᱚᱜ ᱠᱟᱱᱟ᱾ SDC ᱵᱟᱦᱟᱫᱩᱨ ᱫᱟᱫᱟ, ᱡᱟᱹᱠᱤᱴ ᱢᱟ ᱟᱹᱰᱤ ᱪᱮᱦᱨᱟ ᱧᱮᱞᱚᱜ ᱠᱟᱱ ᱛᱟᱹᱵᱤᱱ᱾ ᱟᱹᱰᱤ ᱟᱹᱰᱤ ᱥᱟᱨᱦᱟᱣ᱾ ᱡᱟᱹᱠᱤᱴ ᱠᱟᱛᱷᱟ ᱟᱹᱰᱤ ᱟᱹᱰᱤ ᱥᱟᱨᱦᱟᱣ᱾ ᱵᱩᱨᱩ ᱠᱚᱪᱟ ᱢᱩᱨᱢᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱥᱤᱞ ᱢᱩᱨᱢᱩ, ᱥᱳᱱᱟᱢ, ᱡᱚᱦᱟᱨ ᱜᱮ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱩᱸᱰᱤ ᱠᱷᱚᱱ᱾ ᱵᱟᱦᱟᱫᱩᱨ ᱫᱟ, ᱤᱭᱩᱴᱩᱵᱽ ᱯᱮᱢᱮᱱᱴ ᱫᱚ ᱥᱮᱵᱷᱤᱝ ᱟᱠᱟᱣᱩᱱᱴ ᱨᱮ ᱥᱮ ᱠᱚᱨᱮᱱᱴ ᱟᱠᱟᱣᱩᱱᱴ ᱨᱮ? ᱱᱚᱜᱼᱚ ᱱᱚᱣᱟ ᱢᱟ ᱦᱟᱱᱟ ᱫᱷᱟᱣ ᱦᱚᱸ ᱱᱚᱣᱟ ᱨᱮᱱᱟᱜ ᱠᱚᱥᱪᱮᱱ ᱛᱟᱦᱮᱸ ᱠᱟᱱᱟ᱾ ᱯᱚᱭᱥᱟ ᱨᱤᱥᱤᱵᱷ ᱦᱩᱭᱩᱜ ᱠᱟᱱᱟ, ᱞᱟᱹᱭ ᱧᱚᱜ ᱢᱮ᱾ ᱥᱮᱵᱷᱤᱝ ᱟᱠᱟᱣᱩᱱᱴ ᱨᱮ ᱨᱤᱥᱤᱵᱷ ᱦᱩᱭᱩᱜ ᱠᱟᱱᱟ᱾ ᱟᱪᱪᱷᱟ, ᱢᱟᱢᱚᱱᱤ ᱢᱩᱨᱢᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱱᱮᱠᱥᱴ ᱟᱨ ᱢᱤᱫᱴᱟᱝ ᱥᱮᱱ ᱵᱚᱱ ᱪᱟᱞᱟᱜᱼᱟ᱾ ᱟᱨ ᱢᱤᱫᱴᱟᱝ ᱥᱮᱱ ᱵᱚᱱ ᱪᱟᱞᱟᱜᱼᱟ᱾ ᱟᱨ ᱢᱤᱫᱴᱟᱝ ᱟᱹᱛᱩ ᱵᱟᱹᱦᱩ ᱠᱩᱲᱤ ᱦᱩᱭᱱᱟ, ᱦᱮᱸ? ᱤᱱᱟᱹ ᱯᱚᱨᱮ, ᱤᱱᱟᱹ ᱯᱚᱨᱮ ᱱᱚᱰᱮ ᱵᱚᱱ ᱧᱮᱞ ᱧᱚᱜᱟ᱾ ᱟᱲᱟᱜ ᱞᱮᱱ ᱜᱮᱭᱟ ᱚᱱᱠᱟ ᱢᱟ ᱦᱟᱸᱜ᱾ ᱟᱫᱚ ᱠᱚᱢᱮᱰᱤ ᱵᱷᱤᱰᱤᱭᱳ ᱫᱚ ᱦᱟᱸᱜ ᱚᱱᱠᱟ ᱫᱚ ᱵᱟᱝ ᱟᱲᱟᱜ ᱟᱠᱟᱱᱟ᱾ ᱟᱪᱪᱷᱟ, ᱱᱚᱰᱮ ᱦᱟᱸᱜ ᱟᱹᱛᱩ ᱵᱟᱹᱦᱩ ᱠᱩᱲᱤ 100 ᱮᱯᱤᱥᱳᱰ ᱢᱤᱫᱴᱟᱝ ᱟᱲᱟᱜ ᱟᱠᱟᱱᱟ᱾ ᱟᱪᱪᱷᱟ, ᱚᱱᱟ ᱠᱟᱹᱴᱤᱡ ᱵᱚᱱ ᱧᱮᱞ ᱧᱚᱜᱟ᱾ ᱦᱮᱸ᱾ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱨᱮᱱᱟᱜ ᱠᱟᱹᱴᱤᱡ ᱵᱚᱱ ᱧᱮᱞ ᱧᱚᱜ ᱞᱮᱜᱮ᱾ 100 ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱦᱳᱭ᱾ ᱟᱹᱞᱤᱧ ᱯᱟᱲᱦᱟᱣ ᱨᱮ ᱯᱩᱨᱟᱹ ᱠᱚᱢᱮᱱᱴ ᱛᱟᱺᱜᱤ ᱨᱮ ᱢᱮᱱᱟᱜ ᱟᱠᱟᱫ ᱞᱚᱠᱷᱢᱤ ᱥᱚᱨᱮᱱ, ᱠᱚᱝᱜᱨᱟᱪᱩᱞᱮᱥᱚᱱ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱞᱚᱠᱷᱢᱤ ᱥᱚᱨᱮᱱ ᱛᱟᱹᱠᱤᱱ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱨᱟᱢ ᱢᱩᱨᱢᱩ, ᱟᱹᱰᱤ ᱟᱹᱰᱤ ᱥᱟᱨᱦᱟᱣ᱾ ᱵᱟᱫᱩ ᱫᱟ, 100 ᱮᱯᱤᱥᱳᱰ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱱᱚᱣᱟ ᱥᱟᱨᱦᱟᱣ᱾ ᱞᱚᱠᱷᱢᱤ ᱥᱚᱨᱮᱱ ᱞᱟᱛᱟᱨ ᱨᱮ ᱯᱮ ᱦᱚᱲ ᱟᱨᱦᱚᱸ ᱠᱚ ᱠᱚᱢᱮᱱᱴ ᱜᱚᱫ ᱠᱟᱜᱼᱟ᱾ ᱴᱷᱟᱹᱠᱩᱨᱟ ᱢᱩᱨᱢᱩ, ᱦᱮᱞᱳ᱾ ᱢᱟᱱᱮ ᱚᱱᱟ ᱫᱚ ᱦᱟᱸᱜ ᱦᱟᱹᱱᱤ ᱞᱚᱠᱷᱢᱤ ᱥᱚᱨᱮᱱᱮ ᱦᱮᱞᱳ ᱠᱟᱣᱫᱮᱭᱟ ᱪᱮᱫ ᱪᱚᱝ᱾ ᱩᱱᱤᱭᱟᱜ ᱠᱚᱢᱮᱱᱴ ᱞᱟᱛᱟᱨ ᱨᱮ ᱦᱮᱞᱳ ᱠᱟᱜᱼᱟᱭ ᱥᱮ᱾ ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱟᱢ ᱢᱩᱨᱢᱩ, ᱪᱤᱛᱨᱟᱹᱭ ᱢᱟᱨᱰᱤ, ᱜᱩᱰ ᱤᱵᱷᱤᱱᱤᱝ, ᱠᱚᱝᱜᱨᱟᱪᱩᱞᱮᱥᱚᱱ ᱵᱤ ᱮᱥ ᱫᱟᱫᱟ᱾ ᱦᱮᱯᱤ ᱴᱩ ᱦᱮᱯᱤ ᱟᱹᱛᱩ ᱵᱟᱹᱦᱩ ᱠᱩᱲᱤ ᱠᱟᱛᱷᱟ ᱵᱷᱟᱨᱥᱮᱥ ᱱᱟᱭᱤᱥ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱯᱮ ᱥᱮ ᱛᱷᱤᱨ ᱧᱚᱜᱚᱜ ᱢᱮ, ᱚᱱᱟ ᱠᱷᱟᱹᱛᱤᱨ ᱜᱤᱫᱽᱨᱟᱹ ᱢᱟ ᱯᱟᱲᱦᱟᱣ ᱵᱟᱹᱞᱤᱧ ᱢᱮᱥᱟ ᱠᱚᱣᱟ᱾ ᱠᱷᱟᱹᱞᱤ ᱠᱚ ᱚᱡᱟ, ᱠᱷᱟᱹᱞᱤ ᱠᱚ ᱚᱡᱟ᱾ ᱟᱨ ᱢᱤᱫᱴᱮᱱ ᱠᱚᱭᱚᱜ ᱤᱡ ᱠᱚᱭᱚᱜ᱾ ᱟᱢ ᱫᱚ ᱪᱮᱫ ᱮᱢ ᱠᱚᱭᱚᱜ ᱠᱟᱹᱫᱤᱧᱟ ᱪᱟᱦᱟᱵ ᱟᱛᱮ? ᱪᱟᱦᱟᱵ ᱟᱛᱮ ᱞᱟᱹᱭᱮᱜᱼᱟ, ᱚᱠᱟ ᱞᱮᱠᱟᱭ ᱯᱟᱲᱦᱟᱜᱼᱟ, ᱢᱚᱪᱟ ᱪᱤᱠᱟᱹᱛᱮ ᱦᱤᱞᱟᱹᱣ ᱫᱟᱲᱮᱭᱟᱜ ᱠᱟᱱᱟ? ᱤᱧᱟᱹᱜ ᱪᱮᱫᱟᱜ ᱵᱟᱝ ᱦᱤᱞᱟᱹᱜ ᱠᱟᱱᱟ? ᱤᱧᱟᱹᱜ ᱪᱮᱫᱟᱜ ᱵᱟᱝ ᱦᱤᱞᱟᱹᱜ ᱠᱟᱱᱟ? ᱦᱟᱱᱛᱮ ᱠᱚᱭᱚᱜ ᱢᱮ, ᱦᱟᱱᱛᱮ ᱠᱮᱢᱮᱨᱟ ᱥᱮᱫ᱾ ᱟᱪᱪᱷᱟ, ᱡᱤᱛᱨᱟᱹᱭ ᱢᱟᱨᱰᱤ, ᱦᱟᱯᱮ, ᱛᱷᱤᱨ ᱠᱚᱜ ᱢᱮ᱾ ᱦᱟᱯᱮ ᱥᱮ, ᱜᱩᱰ ᱤᱵᱷᱤᱱᱤᱝ, ᱠᱚᱝᱜᱨᱟᱪᱩᱞᱮᱥᱚᱱ ᱵᱮᱥ ᱫᱟ, ᱦᱮᱯᱤ ᱴᱩ ᱦᱮᱯᱤ, ᱚᱦᱚ, ᱱᱚᱣᱟ ᱪᱟᱵᱟᱭᱮᱱᱟ, ᱦᱮᱸ᱾ ᱛᱩᱞᱩᱥᱤ ᱴᱩᱰᱩ, ᱟᱹᱰᱤ ᱱᱟᱯᱟᱭ᱾ ᱮᱥ ᱟᱨ ᱢᱟᱨᱰᱤ, ᱟᱹᱰᱤ ᱪᱚᱨᱚᱠ ᱜᱮ ᱫᱟᱫᱟ ᱟᱨ ᱦᱤᱞᱤ ᱫᱟᱹᱭ ᱠᱚ᱾ ᱟᱹᱰᱤ ᱟᱹᱰᱤ ᱥᱟᱨᱦᱟᱣ᱾ ᱱᱚᱰᱮ ᱵᱟᱝᱞᱟ ᱛᱮᱠᱚ ᱠᱚᱢᱮᱱᱴ ᱠᱟᱜ, ᱱᱚᱜᱼᱚᱭ ᱱᱚᱣᱟ ᱫᱚᱧ ᱯᱟᱲᱦᱟᱣ ᱫᱟᱲᱮᱭᱟᱜᱼᱟ, ᱦᱩᱰᱤᱧ ᱧᱚᱜ ᱠᱚ ᱠᱚᱢᱮᱱᱴ ᱠᱟᱜ᱾ ᱪᱮᱫ ᱢᱟᱥᱮ? ᱟᱹᱰᱤ ᱱᱟᱯᱟᱭ ᱟᱹᱛᱩ ᱵᱟᱹᱦᱩ ᱠᱩᱲᱤ᱾ ᱟᱪᱪᱷᱟ᱾ ᱟᱹᱰᱤ ᱟᱹᱰᱤ ᱥᱟᱨᱦᱟᱣ᱾ ᱱᱚᱣᱟ ᱫᱚ ᱥᱮᱯᱷᱟᱞᱤ ᱦᱟᱸᱥᱫᱟ ᱛᱟᱹᱠᱤᱱ ᱠᱤᱱ ᱠᱚᱢᱮᱱᱴ᱾ ᱟᱹᱰᱤ ᱱᱟᱯᱟᱭ ᱟᱹᱛᱩ ᱵᱟᱹᱦᱩ ᱠᱩᱲᱤ᱾ ᱟᱹᱰᱤ ᱟᱹᱰᱤ ᱥᱟᱨᱦᱟᱣ᱾ ᱮᱥ ᱴᱤ ᱵᱚᱭᱦᱟ, ᱟᱹᱛᱩ ᱵᱟᱹᱦᱩ ᱠᱩᱲᱤ ᱠᱟᱛᱷᱟ ᱮᱯᱤᱥᱳᱰ 100, ᱯᱷᱩᱞ ᱥᱮᱧᱪᱩᱨᱤ ᱠᱚᱢᱯᱞᱤᱴ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱟᱫᱚ ᱡᱟᱨᱱᱤ ᱫᱚ ᱚᱱᱠᱟ ᱜᱮ ᱟᱹᱰᱤ ᱫᱤᱱᱟᱜ ᱡᱟᱨᱱᱤ ᱠᱟᱱ ᱫᱚ, ᱛᱮᱦᱮᱧᱟᱜ ᱡᱟᱨᱱᱤ ᱢᱟ ᱵᱟᱝ ᱠᱟᱱ ᱫᱚ᱾ 100 ᱮᱯᱤᱥᱳᱰ ᱢᱮᱱ ᱫᱚ ᱦᱟᱸᱜ ᱢᱤᱫ ᱥᱮᱨᱢᱟ ᱨᱮᱱᱟᱜ ᱡᱟᱨᱱᱤ ᱫᱚ ᱵᱟᱝ ᱠᱟᱱᱟ᱾ 2 ᱥᱮᱨᱢᱟ ᱪᱮᱛᱟᱱ ᱨᱮᱱᱟᱜ ᱥᱮ? ᱦᱩᱭ ᱜᱚᱫᱚᱜᱼᱟ᱾ 3 ᱥᱮᱨᱢᱟ ᱜᱟᱱ ᱦᱩᱭ ᱜᱚᱫᱚᱜᱼᱟ᱾ 3 ᱥᱮᱨᱢᱟ ᱜᱟᱱ ᱦᱩᱭᱩᱜᱼᱟ᱾ ᱤᱭᱟᱹ ᱵᱟᱭ ᱦᱩᱭ ᱟᱠᱟᱱ ᱫᱚ? ᱪᱮᱫᱟᱜ? ᱡᱟᱹᱥᱛᱤ ᱜᱮ᱾ 4 ᱥᱮᱨᱢᱟ ᱦᱩᱭᱩᱜᱼᱟ᱾ ᱦᱚᱸ, 4 ᱥᱮᱨᱢᱟ ᱯᱟᱠᱟ ᱯᱟᱠᱤ᱾ ᱵᱤᱴᱤ ᱵᱟᱭ ᱦᱩᱭ ᱞᱮᱱᱟ? ᱥᱮ ᱵᱟᱝᱟ? ᱦᱮᱸ᱾ ᱢᱟᱱᱮ ᱵᱤᱴᱤ ᱵᱟᱭ ᱦᱩᱭ ᱞᱮᱱᱟᱭ ᱩᱱ ᱡᱚᱠᱷᱟ ᱠᱷᱚᱡ ᱮᱯᱤᱥᱳᱰ ᱪᱟᱹᱞᱩ ᱞᱮᱱᱟ ᱟᱹᱛᱩ ᱵᱟᱹᱦᱩ ᱠᱩᱲᱤ᱾ ᱵᱤᱴᱤ ᱱᱩᱱ ᱢᱟᱨᱟᱝ ᱮᱱ ᱜᱮᱭᱟᱭ᱾ ᱢᱟᱱᱮ ᱵᱤᱴᱤ ᱦᱟᱸᱜ ᱵᱟᱹᱵᱩᱭ ᱦᱩᱭᱩᱜ ᱠᱟᱱᱟ᱾ 3.5 ᱵᱚᱨᱥᱚᱭ ᱯᱟᱨᱚᱢ ᱠᱮᱜᱼᱟ᱾ ᱟᱨ 5 ᱢᱟᱥ ᱯᱚᱨᱮ ᱵᱟᱹᱵᱩ ᱱᱩᱭ ᱦᱟᱸᱜ 7 ᱢᱟᱥᱮ ᱦᱩᱭᱮᱱ ᱜᱮᱭᱟᱭ᱾ ᱟᱨ ᱠᱤᱪᱷᱩ ᱫᱤᱱ ᱠᱷᱟᱱ ᱜᱮ ᱦᱟᱸᱜ ᱵᱤᱴᱤ ᱤᱱᱟᱹ ᱥᱮᱯᱴᱮᱢᱵᱚᱨ 29 ᱠᱷᱟᱱ ᱜᱮ ᱦᱟᱸᱜ 4 ᱵᱚᱪᱷᱚᱨᱮ ᱦᱩᱭᱩᱜᱼᱟ᱾ ᱢᱟᱱᱮ 4 ᱵᱚᱪᱷᱚᱨ ᱞᱟᱦᱟ ᱨᱮᱱᱟᱜ᱾ 4 ᱵᱚᱪᱷᱚᱨ ᱞᱟᱦᱟ ᱨᱮᱱᱟᱜ᱾ ᱟᱹᱰᱤ ᱟᱹᱰᱤ ᱥᱟᱨᱦᱟᱣ᱾ 4 ᱵᱚᱪᱷᱚᱨ ᱯᱚᱨᱮ ᱡᱮ ᱠᱤ 100 ᱮᱯᱤᱥᱳᱰ ᱠᱚᱢᱯᱞᱤᱴ ᱟᱠᱟᱱᱟ᱾ ᱦᱳᱭ᱾ ᱪᱤᱱᱛᱟᱢᱚᱬᱤ ᱥᱚᱨᱮᱱ, ᱠᱚᱝᱜᱨᱟᱪᱩᱞᱮᱥᱚᱱ᱾ ᱟᱹᱰᱤ ᱟᱹᱰᱤ ᱥᱟᱨᱦᱟᱣ᱾ ᱚᱱᱤᱛᱟ, ᱟᱹᱰᱤ ᱟᱹᱰᱤ ᱥᱟᱨᱦᱟᱣ, ᱠᱚᱝᱜᱨᱟᱪᱩᱞᱮᱥᱚᱱ᱾ ᱫᱩᱞᱟᱹ ᱥᱚᱨᱮᱱ, ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱩᱸᱰᱟᱹ᱾ ᱵᱟᱦᱟᱫᱩᱨ ᱫᱟᱫᱟ, ᱠᱚᱝᱜᱨᱟᱪᱩᱞᱮᱥᱚᱱ, ᱟᱹᱰᱤ ᱟᱹᱰᱤ ᱥᱟᱨᱦᱟᱣ᱾ ᱵᱟᱲᱟᱭᱟᱹᱧ ᱚᱱᱟᱜᱮ ᱠᱚᱢᱮᱱᱴ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ST ᱵᱚᱭᱦᱟ, I have seen everything, all episode. ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱤᱱᱴᱩ ᱦᱟᱸᱥᱫᱟ, ᱠᱚᱝᱜᱨᱟᱪᱩᱞᱮᱥᱚᱱ᱾ ᱪᱳᱭᱛᱚᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ, ᱡᱟᱦᱟᱸ ᱛᱤᱱᱟᱹᱜ ᱜᱮ ᱱᱚᱰᱮ ᱜᱮ ᱦᱟᱸᱜ ᱯᱮ ᱠᱚᱢᱮᱱᱴ ᱠᱟᱜᱼᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱞᱮ ᱡᱚᱛᱚ ᱦᱚᱲ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱱᱚᱝᱠᱟ ᱜᱮ ᱠᱚᱢᱮᱱᱴ ᱛᱟᱵᱚᱱ ᱯᱮ᱾ ᱠᱩᱲᱤ ᱯᱮ ᱧᱮᱞᱮᱫ ᱛᱟᱵᱚᱱᱟ, ᱚᱱᱟᱜᱮ ᱟᱹᱰᱤ ᱠᱩᱥᱤ ᱨᱮᱱᱟᱜ ᱠᱟᱛᱷᱟ᱾ ᱛᱚ ᱟᱯᱮ ᱠᱚ ᱵᱟᱠᱷᱨᱟ ᱜᱮ ᱵᱮᱱᱟᱣ ᱦᱩᱭᱩᱜ ᱠᱟᱱᱟ, ᱵᱟᱠᱷᱟᱡ ᱫᱚ ᱪᱮᱫ? ᱟᱯᱮ ᱠᱚ ᱨᱟᱹᱥᱠᱟᱹ ᱦᱚᱪᱚ ᱵᱟᱠᱷᱨᱟ᱾ ᱨᱟᱹᱥᱠᱟᱹ ᱦᱚᱪᱚ, ᱵᱟᱠᱷᱟᱡ ᱦᱟᱸᱜ ᱚᱠᱚᱭ ᱦᱟᱸᱜ ᱤᱧ ᱠᱩᱲᱤ ᱫᱚ ᱦᱟᱸᱜ ᱵᱮᱥᱤᱧ ᱵᱩᱡᱷᱟᱹᱣᱮᱫᱼᱟ᱾ ᱦᱮᱸ, ᱦᱮᱸ᱾ ᱠᱩᱲᱤᱢ ᱜᱮᱴᱚᱯᱚᱜᱼᱟ, ᱚᱱᱟ 1 ᱜᱷᱚᱱᱴᱟ ᱜᱟᱱ ᱥᱟᱡᱟᱣ ᱥᱟᱯᱲᱟᱣ, ᱥᱟᱭᱟ ᱥᱟᱹᱲᱤ, ᱛᱟᱨᱯᱚᱨᱮ ᱵᱞᱟᱣᱩᱡᱽ, ᱛᱟᱨᱯᱚᱨᱮ ᱢᱮᱠᱚᱯ, ᱯᱟᱜᱽᱨᱟ, ᱞᱤᱯᱥᱴᱤᱠ, ᱫᱩᱱᱤᱭᱟᱹ᱾ ᱟᱪᱪᱷᱟ, ᱛᱟᱲᱟᱢ ᱯᱤᱪᱷᱤ, ᱮᱠᱴᱤᱝ ᱯᱤᱪᱷᱤ, ᱚᱠᱟᱨᱮ ᱪᱮᱫ ᱧᱮᱞᱚᱜ ᱠᱟᱱᱟ ᱪᱮᱫ ᱵᱟᱝ, ᱚᱱᱟ ᱠᱚ ᱫᱟᱯᱟᱞ ᱦᱩᱭᱩᱜᱼᱟ᱾ ᱫᱟᱯᱟᱞ ᱦᱩᱭᱩᱜᱼᱟ᱾ ᱫᱤᱱ ᱥᱟᱨᱟ ᱡᱚᱛᱚᱱᱟᱜ ᱧᱮᱞ ᱦᱩᱭᱩᱜᱼᱟ᱾ ᱢᱟᱱᱮ ᱚᱱᱟ ᱠᱷᱟᱹᱛᱤᱨ ᱠᱚᱥᱴᱚ ᱜᱮᱭᱟ ᱡᱮ ᱠᱩᱲᱤ ᱦᱟᱜ ᱜᱮᱴᱚᱯ ᱦᱟᱛᱟᱣ ᱠᱟᱛᱮᱢ ᱮᱠᱴᱤᱝ ᱜᱚᱫᱟ, ᱚᱱᱟ ᱦᱚᱸ ᱫᱤᱱ ᱵᱮᱲᱟ ᱦᱚᱲ ᱠᱚᱠᱚ ᱠᱚᱭᱚᱜ ᱠᱟᱢᱟ, ᱫᱩᱱᱤᱭᱟᱹ ᱞᱟᱡᱟᱣ ᱦᱚᱸ ᱵᱩᱡᱷᱟᱹᱜ ᱜᱮᱭᱟ᱾ ᱠᱚᱲᱟ ᱢᱤᱫᱴᱤᱡ ᱢᱟᱥᱮ ᱧᱮᱞ ᱢᱮ ᱚᱠᱟ ᱞᱮᱠᱟᱭ ᱥᱟᱡᱟᱣ᱾ ᱢᱟᱱᱮ ᱟᱹᱰᱤ ᱜᱟᱱ ᱥᱟᱦᱟᱣ ᱠᱟᱛᱮ ᱡᱟᱹᱦᱩ ᱵᱮᱱᱟᱣ ᱠᱟᱹᱢᱤ ᱦᱩᱭᱩᱜ ᱠᱟᱱ ᱜᱮᱭᱟ᱾ ᱧᱮᱞ ᱛᱟᱵᱚᱱ ᱯᱮ ᱟᱯᱮ ᱦᱚᱸ᱾ ᱟᱪᱪᱷᱟ, ᱟᱹᱰᱤ ᱟᱹᱰᱤ ᱥᱟᱨᱦᱟᱣ᱾ ᱛᱚ ᱱᱚᱰᱮ ᱢᱤᱫᱴᱟᱝ, ᱱᱚᱜᱼᱚᱭ ᱱᱚᱰᱮ ᱢᱤᱫᱴᱟᱝ ᱦᱟᱸᱜ ᱟᱲᱟᱜ ᱦᱩᱭ ᱞᱮᱱᱟ, ᱱᱩᱭ ᱫᱩᱞᱟᱹᱲ ᱫᱚ ᱵᱟᱭ ᱵᱟᱪᱷᱟᱣ, ᱱᱚᱜᱼᱚᱭ ᱱᱚᱣᱟ ᱢᱤᱫᱴᱟᱝ ᱟᱲᱟᱜ ᱦᱩᱭ ᱞᱮᱱᱟ, ᱱᱚᱜᱼᱚᱭ ᱱᱚᱣᱟ ᱢᱤᱫᱴᱟᱝ ᱞᱟᱝ ᱧᱮᱞ ᱧᱚᱜᱟ ᱥᱮ ᱪᱮᱫ? ᱦᱮᱸ? ᱪᱮᱫ ᱞᱮᱠᱟᱱᱟᱜ ᱠᱚᱢᱮᱱᱴ ᱥᱮᱴᱮᱨ ᱟᱠᱟᱱᱟ? ᱦᱳᱭ, ᱠᱟᱹᱴᱤᱡ ᱛᱟᱞᱟᱝ ᱧᱮᱞ ᱧᱚᱜ᱾ ᱠᱟᱹᱴᱤᱡ ᱛᱟᱞᱟᱝ ᱧᱮᱞ ᱧᱚᱜ ᱦᱩᱭᱩᱜᱼᱟ᱾ ᱟᱞᱵᱤᱱᱩᱥ ᱯᱨᱤᱛᱷᱤ, ᱟᱞᱵᱤᱱᱩᱥ ᱯᱨᱤᱛᱷᱤ, power of the money, ᱵᱟᱯᱟ᱾ ᱯᱟᱣᱟᱨ ᱚᱯᱷ the money, ᱴᱟᱠᱟ ᱨᱮᱱᱟᱜ ᱯᱟᱣᱟᱨ, ᱴᱟᱠᱟ ᱨᱮᱱᱟᱜ ᱯᱟᱣᱟᱨ᱾ ᱠᱮ ᱢᱩᱨᱢᱩ, ᱜᱩᱡᱩᱜ ᱜᱮ ᱥᱟᱱᱟᱢᱟ᱾ ᱦᱮᱸ, ᱜᱩᱡ ᱩᱛᱟᱹᱨ᱾ ᱫᱩᱞᱟᱹᱲ ᱫᱚ ᱵᱟᱭ ᱵᱟᱪᱷᱟᱣ, ᱚᱱᱟ ᱨᱮᱫᱚ ᱦᱟᱸᱜ ᱛᱟᱦᱮᱸ ᱠᱟᱱᱟ ᱢᱤᱫᱴᱟᱝ ᱦᱟᱸᱜ, ᱢᱤᱫᱴᱟᱝ ᱪᱚᱨᱚᱠ ᱧᱚᱜ ᱠᱩᱲᱤ ᱦᱟᱸᱜ ᱤᱱᱠᱟᱹ, ᱟᱨ ᱩᱱᱤ ᱪᱟᱰᱨᱟ ᱦᱟᱲᱟᱢ ᱦᱟᱲᱟᱢ ᱠᱚᱲᱟ ᱴᱷᱮᱱ ᱦᱟᱸᱜ ᱮ ᱡᱟᱶᱟᱭ ᱟᱠᱟᱱᱟ, ᱪᱷᱩᱴᱠᱤ ᱟᱠᱟᱱᱟᱭ ᱥᱮ ᱪᱤᱠᱟᱹ ᱟᱠᱟᱱᱟ, ᱱᱚᱜᱼᱚ ᱱᱚᱝᱠᱟ ᱡᱮᱦᱳᱠ ᱥᱳᱥᱟᱞ ᱢᱤᱰᱤᱭᱟ ᱠᱚᱨᱮ ᱢᱟ ᱪᱷᱩᱴᱠᱤ ᱞᱮᱠᱟ ᱵᱩᱡᱷᱟᱹᱜ ᱠᱟᱱᱟ᱾ ᱟᱹᱰᱤ ᱜᱟᱱ ᱯᱷᱳᱴᱳ ᱠᱚᱠᱚ ᱵᱷᱟᱭᱨᱟᱞ ᱦᱳᱭ᱾ ᱟᱪᱪᱷᱟ, ARZOO ᱨᱟᱡᱽ, ᱯᱩᱭᱞᱩ ᱯᱩᱭᱞᱩ ᱫᱩᱞᱟᱹᱲ ᱨᱮᱜᱮ ᱵᱟᱝ ᱠᱚ ᱵᱟᱪᱷᱟᱣᱟ ᱨᱮᱸᱜᱮᱡ ᱠᱤᱥᱟᱹᱬ, ᱦᱟᱲᱟᱢ ᱫᱩᱨᱩᱢ, ᱦᱩᱰᱤᱧ ᱢᱟᱨᱟᱝ, ᱟᱨ ᱚᱱᱟ ᱫᱩᱞᱟᱹᱲ ᱜᱮ ᱢᱟᱨᱮ ᱞᱮᱱᱠᱷᱟᱱ ᱥᱟᱱᱟᱢ ᱜᱮᱠᱚ ᱵᱟᱪᱷᱟᱣᱟ᱾ ᱥᱟᱹᱨᱤ ᱠᱟᱛᱷᱟ ᱠᱟᱱ ᱞᱟᱹᱭ ᱛᱟᱵᱚᱱ ᱯᱮ᱾ ᱟᱪᱪᱷᱟ, ᱟᱪᱪᱷᱟ, ᱴᱷᱤᱠ ᱠᱟᱛᱷᱟ ᱠᱤᱱ ᱞᱟᱹᱭ ᱠᱮᱜᱼᱟ᱾ ᱦᱳᱭ᱾ ᱵᱩᱡᱷᱟᱹᱣ? ᱯᱩᱭᱞᱩ ᱯᱩᱭᱞᱩ ᱫᱚ ᱵᱟᱠᱚ ᱵᱟᱪᱷᱟᱣᱟ᱾ ᱛᱟᱭᱚᱢ ᱵᱤᱫᱟᱹᱞ ᱫᱚ ᱚᱱᱟ ᱫᱩᱞᱟᱹᱲ ᱜᱮᱠᱚ ᱵᱟᱪᱷᱟᱣᱟ᱾ ᱴᱷᱤᱠ ᱠᱟᱛᱷᱟ ᱠᱤᱱ ᱞᱟᱹᱭ ᱠᱮᱜᱼᱟ ᱱᱩᱠᱤᱱ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱩᱭᱦᱟᱹᱨ ᱧᱟᱢ ᱠᱟᱛᱮ ᱵᱤᱱ ᱞᱟᱹᱭ ᱠᱮᱫᱟ᱾ ᱡᱤᱛᱮᱱ ᱢᱟᱱᱰᱤ, ᱚᱱᱮ ᱵᱟᱠᱚ ᱢᱮᱱᱟ, ᱛᱩᱢᱫᱟᱜ ᱫᱚ ᱡᱚᱲ ᱛᱟᱦᱮᱸ, ᱚᱱᱟᱜᱮ ᱵᱮᱥ ᱫᱚ ᱥᱟᱰᱮᱭᱟ, ᱚᱱᱟᱜᱮ ᱡᱩᱨᱤ ᱡᱚᱛᱟ ᱡᱚ ᱛᱟᱦᱮᱸ ᱠᱟᱛᱮ ᱜᱮ ᱠᱟᱛᱷᱟ ᱫᱚ ᱯᱚᱨᱟᱣᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱴᱷᱤᱠ ᱠᱟᱛᱷᱟ ᱜᱮᱵᱤᱱ ᱞᱟᱹᱭ ᱠᱮᱜᱼᱟ, ᱱᱩᱠᱤᱱ ᱦᱚᱸ ᱴᱷᱤᱠ ᱠᱟᱛᱷᱟ᱾ ᱡᱤᱛᱮᱱ ᱢᱟᱨᱰᱤ, ᱥᱟᱹᱨᱤᱜᱮ ᱫᱟᱫᱟ, ᱫᱩᱞᱟᱹᱲ ᱫᱚ ᱵᱟᱭ ᱵᱟᱪᱷᱟᱣᱟ ᱨᱮᱸᱜᱮᱡ ᱠᱤᱥᱟᱹᱬ, ᱟᱨ ᱡᱟᱹᱯᱤᱫ ᱫᱚ ᱵᱟᱭ ᱵᱟᱪᱷᱟᱣᱟᱭ ᱵᱷᱩᱜᱟᱹᱜ ᱯᱟᱨᱠᱚᱢ᱾ ᱟᱹᱰᱤ ᱡᱚᱛᱷᱟᱛ ᱠᱟᱛᱷᱟ ᱠᱤᱱ ᱞᱟᱹᱭ ᱠᱟᱜᱼᱟ᱾ ᱵᱷᱩᱜᱟᱹᱜ ᱯᱟᱨᱠᱚᱢ ᱦᱚᱸᱡᱟᱝ ᱠᱚᱜ ᱨᱮᱦᱚᱸᱢ ᱡᱟᱹᱯᱤᱫ ᱜᱮ᱾ ᱡᱟᱹᱯᱤᱫ ᱠᱟᱜ ᱜᱮ᱾ ᱟᱪᱪᱷᱟ, ᱚᱱᱟ ᱢᱟ ᱵᱷᱩᱜᱟᱹᱜ ᱯᱟᱨᱠᱚᱢ᱾ ᱡᱟᱛᱨᱟ ᱧᱮᱞ ᱵᱚᱱ ᱪᱟᱞᱟᱣ ᱠᱚᱜᱼᱟ᱾ ᱩᱭᱦᱟᱹᱨ ᱛᱟᱵᱚᱱ ᱯᱮ᱾ ᱟᱫᱚ ᱟᱯᱮᱭᱟᱜ ᱥᱤᱪᱩᱭᱮᱥᱚᱱ ᱠᱚ ᱦᱩᱭ ᱟᱠᱟᱱᱟ ᱥᱮ ᱵᱟᱝᱟ? ᱟᱹᱞᱤᱧᱟᱜ ᱢᱟ ᱦᱩᱭ ᱟᱠᱟᱱᱟ, ᱡᱟᱛᱨᱟ ᱧᱮᱞ ᱞᱤᱧ ᱪᱟᱞᱟᱣ ᱠᱚᱜᱼᱟ ᱩᱱ ᱫᱤᱱᱟᱜ ᱠᱟᱛᱷᱟ᱾ ᱤᱱᱠᱟᱹ ᱦᱟᱭ ᱥᱠᱩᱞ ᱠᱚ ᱯᱚᱨᱮ ᱯᱚᱨᱮ ᱡᱚᱠᱷᱟ, ᱤᱱᱟᱹ 16-17 ᱵᱚᱪᱷᱚᱨ ᱡᱚᱠᱷᱟᱜᱟᱜ ᱠᱟᱛᱷᱟ ᱞᱤᱧ ᱞᱟᱹᱭᱮᱜᱼᱟ᱾ ᱢᱟᱱᱮ ᱢᱚᱥᱮ ᱡᱩᱫᱤ ᱞᱤᱧ ᱞᱟᱹᱭᱟ ᱚᱱᱠᱟᱱ ᱚᱠᱛᱚ ᱠᱷᱟᱱ ᱫᱚ 2008, 9, 10, ᱮᱱᱮ ᱤᱱᱠᱟᱹᱱᱟᱜ ᱠᱟᱛᱷᱟ᱾ ᱡᱟᱛᱨᱟ ᱧᱮᱞ ᱞᱤᱧ ᱪᱟᱞᱟᱣ ᱠᱚᱜᱼᱟ, ᱥᱤᱱ, ᱵᱷᱤᱞᱤᱭᱟᱱ ᱥᱤᱱ, ᱰᱮᱱᱥ ᱠᱚ, ᱦᱤᱨᱳ ᱥᱤᱱ ᱠᱚᱞᱤᱧ ᱧᱮᱞᱟ, ᱞᱚᱵ ᱥᱤᱱ ᱠᱚ᱾ ᱴᱷᱤᱠ ᱧᱤᱫᱟᱹ 2ᱴᱟ ᱠᱚ ᱥᱮᱱ ᱵᱟᱡᱟᱜᱼᱟ, ᱤᱱᱟᱹ ᱠᱷᱟᱱ ᱜᱮ ᱫᱩᱫᱲᱩᱢ ᱥᱮᱱ᱾ ᱫᱩᱫᱲᱩᱢ᱾ ᱵᱩᱡᱷᱟᱹᱣ? ᱤᱱᱟᱹ ᱚᱠᱛᱚ ᱨᱮ ᱱᱚᱝᱠᱟᱧ ᱡᱟᱹᱯᱤᱫᱟ, ᱥᱮᱛᱟᱜ ᱵᱮᱲᱟ ᱵᱮᱨᱮᱫ ᱠᱟᱛᱮ ᱡᱷᱚᱛᱚ ᱠᱚ ᱩᱴᱷᱟᱹᱣ ᱪᱟᱵᱟᱜᱼᱟ᱾ ᱟᱢ ᱫᱚᱢ ᱛᱟᱦᱮᱸ ᱠᱚᱜ ᱜᱮᱭᱟ᱾ ᱤᱧ ᱫᱚᱧ ᱛᱟᱦᱮᱸ ᱠᱚᱜᱼᱟ᱾ ᱢᱤᱫ ᱫᱷᱟᱣ ᱢᱟᱠᱚ ᱦᱚᱦᱚᱣᱟᱫᱤᱧᱟ ᱩᱱᱠᱩ, ᱢᱟᱱᱮ ᱥᱮᱛᱟᱜ ᱵᱮᱲᱟ ᱯᱟᱵᱽᱞᱤᱠ, "ᱡᱟᱛᱨᱟ ᱪᱟᱵᱟᱭᱮᱱᱟ, ᱵᱮᱨᱮᱫ ᱢᱮ᱾" ᱠᱚᱭᱚᱜ ᱤᱧ, ᱡᱟᱛᱨᱟ ᱦᱚᱸ ᱵᱟᱹᱱᱩᱜ ᱠᱚᱣᱟ, ᱦᱚᱲ ᱦᱚᱸ ᱵᱟᱹᱱᱩᱜ ᱠᱚᱣᱟ, ᱜᱤᱛᱤᱡ ᱟᱠᱟᱱᱟᱹᱧ᱾ ᱢᱟᱱᱮ ᱚᱱᱟ ᱦᱚᱸ ᱚᱛ ᱨᱮ᱾ ᱫᱷᱩᱲᱤ ᱪᱟᱵᱟ ᱟᱠᱟᱱᱟ᱾ ᱡᱟᱹᱯᱤᱫ ᱫᱚ ᱵᱟᱭ ᱵᱟᱪᱷᱟᱣᱟᱭ ᱵᱷᱩᱜᱟᱹᱜ ᱯᱟᱨᱠᱚᱢ ᱯᱟᱨᱟ᱾ ᱚᱛ ᱚᱠᱟᱨᱮ ᱪᱮᱫ, ᱚᱱᱟ ᱡᱟᱛᱨᱟ ᱧᱮᱞ ᱩᱡᱽᱜᱩᱨᱟᱹᱡᱩ᱾ ᱵᱚᱲᱦᱮ ᱛᱮᱢ ᱡᱟᱹᱯᱤᱫᱟ᱾ ᱥᱚᱱᱛᱳᱥ ᱴᱩᱰᱩ, ᱰᱟᱺᱜᱩᱣᱟᱹ ᱠᱚᱲᱟ ᱴᱷᱮᱱ ᱟᱨᱫᱟᱥ, ᱴᱟᱠᱟ ᱯᱚᱭᱥᱟ ᱠᱟᱢᱟᱣ ᱯᱮ, ᱥᱟᱹᱦᱤ ᱵᱚᱭᱚᱥ ᱨᱮ ᱵᱟᱯᱞᱟᱜ ᱢᱮ, ᱟᱨ ᱵᱟᱝᱠᱷᱟᱱ ᱰᱟᱺᱜᱩᱣᱟᱹ ᱠᱩᱲᱤ ᱫᱚ ᱦᱟᱲᱟᱢ ᱠᱚᱲᱟ ᱨᱮᱠᱚ ᱥᱮᱱᱚᱜ ᱜᱮᱭᱟ᱾ ᱯᱷᱨᱚᱢ ᱵᱳᱠᱟᱨᱳ, ᱡᱷᱟᱲᱠᱷᱚᱸᱰ ᱠᱷᱚᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ᱾ ᱰᱟᱺᱜᱩᱣᱟᱹ ᱠᱚᱲᱟ ᱴᱷᱮᱱ ᱱᱚᱣᱟ ᱟᱨᱫᱟᱥ ᱠᱤᱱ ᱫᱚᱦᱚ ᱠᱮᱜᱼᱟ᱾ ᱚᱠᱛᱚ ᱛᱟᱦᱮᱱ ᱨᱮᱜᱮ ᱡᱚᱵ ᱢᱮ, ᱢᱮᱱᱫᱚ ᱪᱟᱹᱠᱨᱤ ᱢᱮ, ᱴᱟᱠᱟ ᱯᱚᱭᱥᱟ ᱨᱳᱡᱽᱜᱟᱨ ᱢᱮ᱾ ᱪᱟᱹᱠᱨᱤ, ᱡᱟᱦᱟᱱ ᱪᱟᱹᱠᱨᱤ ᱜᱮ, ᱜᱚᱵᱷᱢᱮᱱᱴ ᱪᱟᱹᱠᱨᱤ ᱦᱩᱭᱮᱱ, ᱯᱨᱟᱭᱵᱷᱮᱴ ᱪᱟᱹᱠᱨᱤ ᱦᱩᱭᱮᱱ, ᱴᱟᱠᱟ ᱯᱚᱭᱥᱟ ᱨᱳᱡᱽᱜᱟᱨ ᱢᱮ᱾ ᱟᱨ ᱵᱚᱭᱚᱥ ᱛᱟᱦᱮᱱ ᱨᱮᱜᱮ ᱵᱟᱯᱞᱟᱜ ᱢᱮ᱾ ᱢᱮᱱᱫᱚ 20 ᱠᱷᱚᱱ 30 ᱵᱚᱪᱷᱚᱨ ᱵᱷᱤᱛᱤᱨ ᱨᱮ ᱢᱤᱫᱴᱟᱝ ᱟᱵᱨᱮᱡᱽ ᱤᱧ ᱞᱟᱹᱭᱮᱜᱼᱟ᱾ ᱦᱟᱱᱛᱮ ᱡᱩᱫᱤ ᱯᱟᱨᱚᱢᱚᱜ ᱠᱟᱱᱟ, ᱦᱟᱱᱛᱮ ᱠᱚ ᱵᱟᱪᱷᱟᱣ ᱤᱫᱤᱭᱟ, 30 ᱜᱟᱱ ᱫᱚ ᱴᱷᱤᱠ ᱜᱮᱧ ᱞᱟᱹᱭᱮᱜᱼᱟ᱾ ᱢᱮᱱᱠᱷᱟᱱ 30 ᱫᱷᱟᱹᱵᱤᱡ ᱫᱚ ᱟᱞᱚᱯᱮ ᱴᱟᱨᱜᱮᱴᱟ, 25 ᱫᱷᱟᱹᱵᱤᱡ ᱴᱟᱨᱜᱮᱴ ᱯᱮ᱾ ᱟᱨ ᱦᱟᱱᱛᱮ 30 ᱯᱟᱨᱚᱢ, ᱟᱫᱚ ᱵᱚᱭᱚᱥ ᱠᱚ ᱵᱟᱪᱷᱟᱣ, ᱦᱟᱲᱟᱢ ᱦᱮᱨᱮᱞ ᱠᱟᱱᱟᱭ ᱱᱩᱭ ᱫᱚ᱾ ᱟᱫᱚ ᱦᱟᱱᱛᱮ ᱫᱚᱠᱚ ᱵᱟᱪᱷᱟᱣ ᱤᱫᱤ ᱢᱮᱭᱟ, ᱦᱟᱸᱰᱮ ᱩᱵ ᱵᱟᱹᱱᱩᱜ ᱛᱟᱭᱟ, ᱪᱮᱫ ᱵᱟᱹᱱᱩᱜ ᱛᱟᱭᱟ, ᱫᱩᱱᱤᱭᱟᱹ᱾ ᱵᱷᱚᱸᱡᱽ ᱫᱤᱥᱚᱢ ᱠᱚᱲᱟ ᱢᱤᱫᱴᱟᱝ ᱮ ᱞᱟᱹᱭ ᱠᱮᱜᱼᱟ, ᱱᱚᱝᱠᱟ ᱦᱟᱲᱟᱢ ᱦᱚᱲ ᱠᱚ ᱛᱤᱱ ᱪᱟᱨ ᱠᱚ ᱟᱹᱜᱩ ᱡᱚᱝ ᱠᱟᱱ ᱛᱮᱜᱮ ᱰᱟᱺᱜᱩᱣᱟᱹ ᱠᱚᱲᱟ ᱫᱚ ᱦᱟᱺᱰᱤ ᱵᱷᱟᱹᱴᱤ ᱨᱮ᱾ ᱟᱹᱰᱤ ᱡᱚᱛᱷᱟᱛ ᱠᱟᱛᱷᱟ ᱵᱤᱱ ᱞᱟᱹᱭ ᱠᱮᱜᱼᱟ᱾ ᱟᱫᱚ ᱦᱟᱲᱟᱢ ᱠᱚ ᱡᱩᱫᱤᱢ, ᱪᱮᱫ ᱤᱧ ᱞᱟᱹᱭᱟ ᱢᱟᱥᱮ, ᱟᱹᱜᱩ ᱡᱚᱝᱟᱜ ᱟᱢ ᱯᱮᱭᱟ ᱯᱩᱱᱭᱟ, ᱟᱫᱚ ᱯᱮᱭᱟ ᱯᱩᱱᱭᱟ ᱦᱚᱲ ᱩᱱᱠᱩ ᱵᱮᱠᱟᱨ ᱢᱤᱫ ᱢᱟᱥᱮ᱾ ᱩᱱᱠᱩ ᱯᱷᱟᱞᱛᱩ ᱠᱚ ᱛᱟᱦᱮᱸᱭᱮᱱᱟ ᱥᱮ, ᱟᱫᱚ ᱩᱱᱠᱩ ᱨᱤᱱ ᱵᱷᱟᱜᱽ ᱨᱤᱱ ᱢᱟᱢ ᱟᱹᱜᱩ ᱠᱮᱫ ᱠᱚᱣᱟ᱾ ᱟᱹᱜᱩ ᱠᱮᱫ ᱠᱚᱣᱟᱢ ᱟᱢ ᱜᱮ᱾ AK Murmu official, ᱵᱷᱩᱞ ᱜᱮᱢ ᱞᱟᱹᱭ ᱠᱮᱜᱼᱟ ᱫᱟᱫᱟ, ᱱᱮᱛᱟᱨ ᱫᱚ ᱯᱩᱭᱥᱟᱹ ᱜᱮ᱾ ᱟᱹᱰᱤ ᱟᱹᱰᱤ ᱥᱟᱨᱦᱟᱣ᱾ ᱟᱪᱪᱷᱟ, ᱴᱟᱠᱟ ᱠᱷᱟᱱ ᱫᱚ ᱨᱮᱵᱮᱱ ᱜᱮᱭᱟ ᱫᱟᱫᱟ, ᱡᱤᱛᱮᱱ ᱢᱟᱨᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱥᱟᱱᱟᱢ ᱠᱚ, ᱟᱹᱰᱤ ᱵᱮᱥ ᱯᱮ ᱠᱚᱢᱮᱱᱴ ᱠᱟᱜᱼᱟ᱾ ᱦᱳᱭ᱾ ᱟᱫᱚ ᱱᱚᱣᱟ ᱨᱮᱫᱚ, ᱱᱚᱣᱟ ᱞᱟᱛᱟᱨ ᱨᱮᱫᱚ ᱟᱹᱰᱤ ᱰᱷᱮᱨ ᱠᱚᱢᱮᱱᱴ ᱦᱮᱱᱟᱜᱼᱟ᱾ 60-70ᱴᱤ ᱠᱚᱢᱮᱱᱴ ᱦᱮᱱᱟᱜᱼᱟ, ᱩᱱᱟᱹᱜ ᱯᱟᱲᱦᱟᱣ ᱪᱟᱵᱟ ᱢᱩᱥᱠᱤᱞ ᱜᱮᱭᱟ᱾ ᱢᱩᱥᱠᱤᱞ ᱜᱮᱭᱟ᱾ ᱛᱚ ᱡᱟᱦᱳ, ᱱᱤᱝᱠᱟᱹ ᱫᱷᱟᱨᱟ ᱜᱮ᱾ ᱟᱨ ᱡᱚᱛᱚ ᱫᱷᱟᱨᱟ ᱜᱮ ᱦᱟᱸᱜ ᱟᱹᱰᱤ ᱵᱮᱥ ᱵᱮᱥ ᱯᱮ ᱠᱚᱢᱮᱱᱴ ᱠᱮᱜᱼᱟ᱾ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮᱵᱚᱱ ᱢᱩᱪᱟᱹᱫᱟ ᱱᱤᱝᱠᱟᱹ ᱨᱮᱜᱮ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱦᱤᱡᱩᱜ ᱢᱮ ᱢᱩᱪᱟᱹᱫ ᱨᱮ᱾ ᱢᱩᱪᱟᱹᱫ ᱨᱮ᱾ ᱱᱩᱭ ᱫᱚ ᱟᱹᱲᱤᱥᱮᱱ ᱛᱮ ᱦᱟᱱᱛᱮ ᱫᱟᱬᱟ ᱵᱟᱲᱟᱭ ᱪᱟᱞᱟᱣ ᱞᱮᱱᱟᱭ᱾ ᱦᱮᱸ, ᱥᱮᱴᱮᱨ ᱜᱚᱫ ᱮᱱᱟᱭ᱾ ᱢᱩᱪᱟᱹᱫ ᱨᱮ ᱥᱟᱱᱟᱢ ᱠᱚ ᱟᱞᱮ ᱯᱩᱱ ᱦᱚᱲ ᱯᱟᱥᱴᱟ ᱠᱷᱚᱡ ᱜᱚᱰ ᱡᱚᱦᱟᱨ᱾